ᱱᱚᱰᱮ ᱛᱮᱦᱮᱧ ᱱᱩᱠᱩ ᱡᱷᱟᱲᱠᱷᱚᱸᱰ ᱯᱚᱱᱚᱛ, ᱥᱟᱹᱨᱟᱹᱭᱠᱮᱞᱟ ᱦᱚᱱᱚᱛ, ᱨᱟᱭᱱᱚᱜᱚᱨ ᱵᱚᱱᱚᱛ, ᱢᱟᱨᱟᱝ ᱵᱩᱨᱩ ᱫᱷᱚᱨᱚᱢ ᱜᱟᱲ ᱡᱟᱨᱠᱟᱬᱮ ᱟᱨ ᱜᱟᱹᱢᱵᱷᱟᱹᱨᱤᱭᱟᱹ ᱵᱚᱱᱚᱛ ᱵᱤᱫᱩ ᱪᱟᱸᱫᱟᱱ ᱥᱮᱵᱟ ᱜᱟᱶᱛᱟ ᱢᱟᱨᱟᱝ ᱡᱟᱢᱡᱚᱲᱟ ᱯᱟᱦᱴᱟ ᱥᱮᱫ ᱠᱷᱚᱱᱟᱜ ᱞᱩᱜᱩᱵᱩᱨᱩ ᱜᱷᱟᱱᱴᱟ ᱵᱟᱲᱮ, ᱥᱟᱨᱱᱟ ᱫᱷᱚᱨᱚᱢ ᱜᱟᱲ ᱞᱟᱞᱯᱟᱹᱱᱤᱭᱟᱹ, ᱠᱤᱥᱟᱱ ᱢᱩᱨᱢᱩ ᱚᱲᱟᱜ ᱵᱮᱸᱡᱮᱯᱮᱞ ᱠᱚ ᱦᱮᱡ ᱟᱠᱟᱱᱟ᱾ ᱥᱟᱱᱟᱢ ᱵᱚ ᱵᱟᱰᱟᱭᱟ, ᱡᱟᱦᱟᱸᱭ ᱞᱩᱜᱩᱵᱩᱨᱩ ᱜᱷᱟᱱᱴᱟ ᱵᱟᱲᱮ ᱨᱤᱱᱤᱡ ᱱᱟᱭᱠᱮ ᱛᱟᱦᱮᱸ ᱠᱟᱱᱟᱭ ᱠᱤᱥᱟᱱ ᱢᱩᱨᱢᱩ, ᱩᱱᱤ ᱛᱮᱦᱮᱧ ᱟᱵᱚ ᱠᱚ ᱛᱟᱞᱟᱨᱮ ᱵᱟᱹᱱᱩᱜ ᱮᱭᱟ, ᱵᱚᱸᱜᱟ ᱫᱤᱥᱚᱢᱮ ᱥᱮᱱ ᱮᱱᱟ᱾ ᱟᱫᱚ ᱱᱚᱣᱟ ᱫᱩᱠ ᱠᱷᱚᱵᱚᱨ ᱧᱟᱢ ᱠᱟᱛᱮ ᱱᱩᱠᱩ ᱥᱟᱺᱜᱤᱧ ᱫᱤᱥᱚᱢ ᱠᱷᱚᱱᱟᱜ ᱠᱤᱥᱟᱱ ᱢᱩᱨᱢᱩ ᱚᱲᱟᱜ ᱛᱮᱦᱮᱧ ᱢᱮᱫ ᱧᱮᱯᱮᱞ ᱞᱮᱠᱟ ᱦᱤᱥᱟᱹᱵ ᱛᱮᱠᱚ ᱥᱮᱴᱮᱨᱚᱜ ᱠᱟᱱᱟ᱾ ᱟᱹᱰᱤ ᱜᱟᱫᱮᱞ ᱥᱟᱸᱜᱮ ᱦᱚᱲ ᱠᱚ ᱦᱮᱡ ᱟᱠᱟᱱᱟ ᱱᱚᱣᱟ ᱢᱮᱫ ᱧᱮᱯᱮᱞ ᱨᱮ᱾ ᱵᱟᱹᱭ ᱵᱟᱹᱭᱛᱮ ᱠᱤᱥᱟᱱ ᱢᱩᱨᱢᱩ ᱚᱲᱟᱜ ᱥᱮᱱ ᱠᱚ ᱞᱟᱦᱟᱜ ᱠᱟᱱᱟ ᱢᱮᱫ ᱧᱮᱯᱮᱞ ᱞᱮᱠᱟᱛᱮ᱾ ᱫᱮᱞᱟ ᱵᱚᱱ ᱟᱫᱚ ᱥᱟᱱᱟᱢᱟᱜ ᱢᱟᱲᱟᱝ ᱥᱮᱫ ᱵᱚ ᱧᱮᱞ ᱤᱫᱤᱭᱟ᱾ ᱱᱤᱛᱚᱜ ᱟᱵᱚ ᱱᱚᱣᱟ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱦᱚᱱᱚᱛ ᱨᱮ ᱡᱟᱦᱟᱸ ᱢᱮᱱᱟᱜᱼᱟ ᱞᱟᱞᱯᱩᱱᱤᱭᱟᱹ, ᱟᱨ ᱱᱚᱰᱮ ᱥᱟᱱᱟᱢ ᱠᱚ ᱵᱟᱲᱟᱭᱟ, ᱱᱚᱰᱮ ᱞᱩᱜᱩᱵᱩᱨᱩ ᱜᱷᱟᱱᱴᱟ ᱵᱟᱲᱮ ᱟᱵᱚᱣᱟᱜ ᱥᱟᱨᱱᱟ ᱫᱷᱚᱨᱚᱢ ᱛᱷᱟᱱ ᱠᱟᱱᱟ᱾ ᱟᱫᱚ ᱛᱮᱦᱮᱧ ᱱᱚᱣᱟ ᱞᱩᱜᱩᱵᱩᱨᱩ ᱜᱷᱟᱱᱴᱟ ᱵᱟᱲᱮ ᱨᱮ ᱡᱟᱦᱟᱸᱭ ᱟᱵᱚ ᱱᱟᱭᱠᱮ ᱛᱟᱵᱚᱱ ᱵᱚᱸᱜᱟ ᱵᱩᱨᱩ ᱛᱟᱦᱮᱸᱫ, ᱠᱤᱥᱟᱱ ᱢᱩᱨᱢᱩ ᱢᱮᱱᱛᱮ ᱱᱚᱣᱟ ᱥᱟᱱᱟᱢ ᱵᱚ ᱵᱟᱲᱟᱭᱟ᱾ ᱟᱫᱚ ᱩᱱᱤ ᱛᱟᱵᱚᱱ ᱟᱵᱚ ᱛᱮᱦᱮᱧ ᱛᱟᱞᱟᱨᱮ ᱵᱟᱹᱱᱩᱜ ᱮᱭᱟ, ᱢᱮᱱᱫᱚ ᱵᱚᱸᱜᱟ ᱫᱤᱥᱚᱢᱮ ᱥᱮᱱ ᱮᱱᱟ᱾ ᱟᱨ ᱱᱚᱰᱮ ᱟᱵᱚ ᱥᱟᱹᱨᱟᱹᱭᱠᱮᱞᱟ ᱦᱚᱱᱚᱛ ᱠᱷᱚᱱᱟᱜ ᱠᱷᱚᱱ ᱟᱹᱰᱤ ᱟᱭᱢᱟ ᱥᱟᱸᱜᱮ ᱢᱮᱫ ᱧᱮᱯᱮᱞ ᱞᱮᱠᱟᱛᱮ, ᱟᱫᱚ ᱱᱚᱰᱮ ᱵᱚ ᱥᱮᱴᱮᱨᱮᱱᱟ ᱛᱮᱦᱮᱧ ᱱᱟᱭᱠᱮ ᱵᱟᱵᱟ ᱚᱲᱟᱜ ᱛᱮ᱾ ᱟᱫᱚ ᱱᱚᱰᱮ ᱱᱟᱭᱠᱮ ᱟᱭᱳ ᱵᱚ ᱠᱩᱞᱤᱭᱮᱭᱟ ᱢᱤᱫ ᱵᱟᱨ ᱠᱟᱛᱷᱟ ᱛᱮ᱾ ᱢᱟᱥᱮ ᱟᱹᱵᱤᱱ ᱩᱯᱨᱩᱢ ᱵᱤᱱ ᱞᱟᱹᱭᱟ ᱠᱟᱹᱡ᱾ ᱟᱢ ᱜᱮ ᱱᱟᱦᱟᱜ ᱠᱞᱤᱭᱟᱨ᱾ ᱟᱪᱪᱷᱟ, ᱡᱟᱭᱦᱳᱠ᱾ ᱟᱫᱚ ᱴᱷᱤᱠ ᱜᱮᱭᱟ, ᱱᱚᱰᱮ ᱱᱟᱭᱠᱮ ᱟᱭᱳ ᱫᱩᱠ ᱨᱮ ᱢᱮᱱᱟᱭ ᱛᱮ ᱟᱡᱟᱜ ᱟᱲᱟᱝ ᱵᱟᱝᱠᱤᱱ ᱮᱢ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱱᱚᱰᱮ ᱱᱟᱭᱠᱮ ᱟᱭᱳ ᱟᱹᱠᱤᱱᱟᱜ ᱫᱩᱠ ᱡᱟᱦᱟᱸ ᱠᱤᱱ ᱧᱩᱨ ᱠᱟᱱᱟ ᱛᱮᱦᱮᱧ, ᱚᱱᱟ ᱥᱟᱶᱛᱮ ᱟᱵᱚ ᱫᱩᱠᱩᱜ ᱠᱟᱱ ᱜᱮᱭᱟ ᱵᱚᱱ᱾ ᱟᱫᱚ ᱟᱡᱨᱮᱱ ᱢᱟᱨᱟᱝ ᱦᱚᱯᱚᱱ ᱵᱮᱴᱟ ᱢᱮᱱᱟᱭᱟ, ᱩᱱᱤ ᱵᱚ ᱠᱩᱞᱤᱭᱮ ᱢᱤᱫ ᱠᱟᱛᱷᱟ᱾ ᱟᱪᱪᱷᱟ, ᱢᱟᱥᱮ ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧᱟᱜ ᱥᱩᱱᱤᱞ ᱢᱩᱨᱢᱩ᱾ ᱟᱹᱵᱤᱱ ᱫᱚ ᱱᱟᱭᱠᱮ ᱫᱚ? ᱵᱟᱵᱟ ᱠᱟᱱᱟᱭ ᱱᱟᱦᱟᱜ᱾ ᱵᱟᱵᱟ ᱠᱟᱱᱟᱭ᱾ ᱟᱫᱚ ᱱᱚᱰᱮ ᱱᱟᱭᱠᱮ ᱵᱟᱵᱟ ᱡᱟᱦᱟᱸᱭ ᱨᱩᱣᱟᱹ ᱦᱟᱹᱥᱩ ᱞᱮᱱᱟ, ᱚᱱᱟ ᱢᱟ ᱟᱞᱮ ᱫᱤᱥᱚᱢ ᱨᱮ ᱵᱟᱝᱞᱮ ᱵᱟᱲᱟᱭᱟ᱾ ᱟᱫᱚ ᱢᱟᱥᱮ ᱱᱚᱣᱟ ᱨᱩᱣᱟᱹ ᱦᱟᱹᱥᱩ ᱚᱠᱟ ᱞᱮᱠᱟ ᱫᱷᱟᱨᱟ ᱦᱩᱭ ᱞᱮᱱ ᱛᱟᱭᱟ, ᱚᱱᱟ ᱜᱮ ᱞᱟᱹᱭ ᱥᱚᱫᱚᱨ ᱧᱚᱜ ᱠᱟᱹᱴᱤᱡ᱾ ᱨᱩᱣᱟᱹ ᱦᱟᱹᱥᱩ ᱫᱚ ᱱᱚᱝᱠᱟ ᱜᱮ ᱜᱮᱥ ᱨᱮᱭᱟᱜ ᱯᱨᱚᱵᱞᱮᱢ ᱛᱟᱭ ᱛᱟᱦᱮᱸ ᱠᱟᱱᱟ, ᱚᱱᱟ ᱤᱭᱟᱹᱛᱮ ᱠᱟᱹᱴᱤᱡ ᱮ ᱨᱩᱣᱟᱹ ᱧᱚᱜ ᱠᱟᱱᱟ᱾ ᱟᱪᱪᱷᱟ᱾ ᱟᱫᱚ ᱩᱱᱤ ᱱᱟᱭᱠᱮ ᱵᱟᱵᱟ ᱡᱟᱦᱟᱱᱟᱜ ᱨᱟᱱ ᱢᱩᱨᱜᱟᱹᱱ ᱨᱮᱭᱟᱜ ᱵᱮᱵᱚᱥᱛᱷᱟ ᱫᱚ ᱚᱠᱟ ᱞᱮᱠᱟ ᱦᱩᱭ ᱞᱮᱱᱟ ᱚᱸᱰᱮ? ᱦᱚᱸ, ᱨᱟᱱ ᱢᱩᱨᱜᱟᱹᱱ ᱦᱚᱪᱚᱭᱮ ᱠᱟᱱ ᱛᱟᱦᱮᱸ ᱠᱟᱱᱟᱞᱮ, ᱩᱲᱤᱥᱥᱟ ᱞᱮ ᱤᱫᱤ ᱞᱮᱫᱮᱭᱟ, ᱚᱸᱰᱮ ᱦᱚᱸᱞᱮ ᱨᱟᱱ ᱢᱩᱨᱜᱟᱹᱱ ᱦᱚᱪᱚ ᱞᱮᱫᱮᱭᱟ᱾ ᱠᱟᱹᱡ ᱮ ᱵᱮᱥ ᱧᱚᱜ ᱞᱮᱱ ᱛᱟᱦᱮᱸ ᱠᱟᱱᱟ, ᱚᱸᱰᱮ ᱠᱷᱚᱡ ᱟᱹᱜᱩ ᱠᱟᱛᱮ ᱴᱟᱴᱟ ᱞᱮ ᱟᱹᱜᱩ ᱠᱮᱫᱮᱭᱟ᱾ ᱚᱸᱰᱮ ᱴᱟᱴᱟ ᱨᱮᱞᱮ ᱮᱞᱟᱡᱽ ᱮᱞᱟᱡᱽ ᱛᱮᱜᱮ ᱱᱚᱝᱠᱟ ᱠᱟᱹᱴᱤᱡ ᱟᱨᱦᱚᱸ ᱰᱷᱮᱨ ᱜᱚᱫ ᱮᱱᱟ᱾ ᱮᱱᱠᱷᱟᱱ ᱱᱚᱣᱟ ᱨᱩᱣᱟᱹ ᱦᱟᱹᱥᱩ ᱫᱚ ᱛᱤᱱᱟᱹᱜ ᱫᱤᱱ ᱜᱟᱱ ᱱᱚᱝᱠᱟ ᱟᱡᱟᱜ ᱦᱚᱲᱢᱚ ᱠᱚᱥᱴᱚ ᱛᱟᱦᱮᱸ ᱠᱟᱱᱟ? ᱦᱮᱸ, ᱡᱟᱫᱟ ᱫᱚ ᱵᱟᱝᱟ, 1 ᱢᱟᱹᱦᱱᱟᱹ ᱜᱟᱱ ᱛᱟᱦᱮᱸ ᱠᱟᱱᱟ᱾ ᱟᱪᱪᱷᱟ᱾ ᱮᱱᱠᱷᱟᱱ ᱱᱚᱣᱟ ᱵᱚᱸᱜᱟ ᱛᱟᱞᱟᱭᱮᱱᱟ ᱚᱠᱟ ᱦᱤᱞᱳᱜ ᱱᱚᱣᱟ ᱫᱚ? ᱚᱠᱟ ᱦᱤᱞᱳᱜ ᱵᱚᱸᱜᱟ ᱛᱟᱞᱟᱭᱮᱱᱟᱭ? 4 ᱛᱟᱹᱨᱤᱠᱷ ᱦᱤᱞᱳᱜ, 4/4/2023 ᱨᱮ᱾ ᱟᱪᱪᱷᱟ᱾ ᱮᱱᱠᱷᱟᱱ ᱱᱚᱣᱟ ᱨᱮ ᱫᱤᱥᱚᱢ ᱦᱚᱲ ᱠᱚ ᱟᱵᱚᱨᱮᱱ ᱦᱮᱡ ᱞᱮᱱᱟ ᱪᱮ ᱵᱟᱠᱚ ᱦᱮᱡ ᱞᱮᱱᱟ? ᱦᱮᱡ ᱞᱮᱱᱟ ᱠᱚ᱾ ᱟᱭᱢᱟ ᱜᱮ? ᱥᱟᱱᱟᱢ ᱜᱮᱠᱚ ᱦᱮᱡ ᱞᱮᱱᱟ᱾ ᱟᱨ ᱱᱤᱛᱚᱜ ᱦᱟᱹᱨᱤᱡ ᱟᱵᱚᱨᱮᱱ ᱫᱤᱥᱚᱢ ᱦᱚᱲ ᱞᱮᱛᱟᱲ ᱢᱮᱱᱟᱜ ᱠᱚᱣᱟ ᱥᱮ ᱵᱟᱝ ᱦᱤᱡᱩᱜ ᱨᱮ ᱱᱚᱣᱟ ᱱᱩᱭ ᱥᱟᱶ ᱧᱮᱯᱮᱞ ᱜᱮ, ᱢᱮᱫ ᱧᱮᱯᱮᱞ ᱞᱮᱠᱟ ᱡᱟᱦᱟᱸ ᱵᱚᱱ ᱢᱮᱱᱮᱫ ᱟᱵᱚ ᱥᱟᱶᱛᱟ ᱨᱮ? ᱦᱚᱸ, ᱢᱮᱫ ᱧᱮᱯᱮᱞ ᱞᱟᱹᱜᱤᱫ ᱠᱚ ᱦᱤᱡᱩᱜ ᱠᱟᱱᱟ ᱠᱚ᱾ ᱟᱨᱦᱚᱸ ᱱᱟᱜ 16 ᱛᱟᱹᱨᱤᱠᱷ ᱦᱤᱞᱳᱜ ᱢᱮᱱᱟᱜᱼᱟ ᱵᱷᱟᱸᱰᱟᱱ, ᱩᱱ ᱡᱚᱠᱷᱚᱡ ᱟᱨᱦᱚᱸ ᱠᱚ ᱦᱤᱡᱩᱜᱼᱟ᱾ ᱟᱪᱪᱷᱟ᱾ ᱟᱫᱚ ᱴᱷᱤᱠ ᱜᱮᱭᱟ, ᱱᱚᱜᱼᱚᱭ ᱛᱟᱵᱚᱱ ᱠᱷᱚᱵᱚᱨ ᱵᱚᱱ ᱧᱟᱢ ᱠᱮᱜᱼᱟ, ᱫᱤᱥᱚᱢ ᱦᱚᱲ ᱠᱚᱢᱟ ᱱᱚᱜᱼᱚᱭ ᱱᱚᱰᱮ ᱟᱵᱚᱭᱤᱡ ᱱᱟᱭᱠᱮ ᱵᱟᱵᱟ ᱡᱟᱦᱟᱸ ᱛᱟᱦᱮᱸ ᱠᱟᱱᱟᱭ, ᱠᱤᱥᱟᱱ ᱢᱩᱨᱢᱩ ᱢᱮᱱᱛᱮ ᱱᱚᱣᱟ ᱞᱩᱜᱩᱵᱩᱨᱩ ᱜᱷᱟᱱᱴᱟ ᱵᱟᱲᱮ ᱱᱟᱭᱠᱮ ᱛᱟᱵᱚᱱ ᱟᱫᱚ ᱵᱟᱹᱱᱩᱜ ᱮᱭᱟ ᱟᱵᱚ ᱛᱟᱞᱟᱨᱮ, ᱵᱚᱸᱜᱟ ᱫᱤᱥᱚᱢᱮ ᱥᱮᱱ ᱮᱱᱟ᱾ ᱟᱫᱚ ᱱᱚᱣᱟ ᱧᱮᱞ ᱠᱟᱛᱮ ᱡᱟᱦᱟᱸ ᱛᱤᱱᱟᱹᱜ ᱜᱮ ᱫᱤᱥᱚᱢ ᱨᱮ ᱢᱮᱱᱟᱜ ᱵᱚᱱᱟ ᱛᱟᱵᱚᱱ ᱢᱟ, ᱟᱨᱦᱚᱸ ᱱᱚᱝᱠᱟ ᱜᱮ ᱟᱭᱢᱟ ᱱᱩᱠᱩ ᱛᱮᱦᱮᱧ ᱥᱟᱹᱨᱟᱹᱭᱠᱮᱞᱟ ᱦᱚᱱᱚᱛ ᱠᱷᱚᱱ ᱠᱚ ᱦᱮᱡ ᱟᱠᱟᱱᱟ ᱢᱤᱫ ᱱᱤᱠᱟᱹ ᱥᱟᱸᱜᱮ ᱯᱮᱭᱟ ᱜᱟᱹᱰᱤ ᱛᱮ, ᱡᱮᱢᱚᱱ ᱱᱚᱝᱠᱟ ᱜᱮ ᱟᱨᱦᱚᱸ ᱟᱵᱚ ᱫᱤᱥᱚᱢ ᱦᱚᱲ ᱠᱚ ᱱᱚᱣᱟ ᱵᱷᱤᱰᱤᱭᱳ ᱧᱮᱞ ᱠᱟᱛᱮ ᱵᱚᱱ ᱵᱟᱲᱟᱭ ᱠᱟᱛᱮ ᱵᱚᱱ ᱦᱤᱡᱩᱜ ᱢᱟ᱾ ᱟᱨ ᱱᱩᱠᱤᱱᱟᱜ ᱡᱮᱢᱚᱱ ᱡᱟᱦᱟᱸ ᱫᱩᱠ ᱠᱟᱱᱟ ᱚᱱᱟ ᱵᱚᱱ ᱡᱚᱛᱚ ᱠᱚᱛᱮ ᱵᱚᱱ ᱨᱟᱣᱟᱞᱟ ᱟᱨ ᱵᱚᱱ ᱨᱟᱲᱮᱡ ᱛᱟᱹᱠᱤᱱᱟ᱾ ᱴᱷᱤᱠ ᱜᱮᱭᱟ ᱱᱚᱰᱮ᱾ ᱟᱪᱪᱷᱟ, ᱱᱚᱰᱮ ᱠᱤᱪᱷᱩ ᱱᱩᱭ ᱡᱟᱦᱟᱸ ᱱᱟᱭᱠᱮ ᱵᱟᱵᱟᱭᱤᱡ ᱢᱟᱨᱟᱝ ᱵᱮᱴᱟ ᱛᱟᱭ, ᱱᱚᱰᱮ ᱵᱚᱦᱚᱜ ᱨᱮ ᱩᱵ ᱡᱟᱦᱟᱸ ᱧᱮᱞᱚᱜ ᱠᱟᱱᱟ ᱵᱟᱹᱱᱩᱜ ᱟᱱᱟ, ᱟᱫᱚ ᱱᱚᱣᱟ ᱠᱤᱪᱷᱩ ᱠᱩᱞᱤ ᱧᱚᱜ᱾ ᱟᱪᱪᱷᱟ, ᱢᱟᱥᱮ ᱟᱹᱵᱤᱱ ᱱᱚᱣᱟ ᱩᱵ ᱡᱟᱦᱟᱸ ᱟᱹᱞᱤᱧ ᱵᱟᱹᱞᱤᱧ ᱧᱮᱞᱮᱫ ᱵᱚᱦᱚᱜ ᱨᱮ ᱡᱟᱦᱟᱸ, ᱱᱚᱣᱟ ᱫᱚ? ᱱᱚᱣᱟ ᱫᱚ ᱱᱟᱦᱟᱜ ᱚᱱᱟ ᱡᱷᱟᱹᱞ ᱦᱚᱨ ᱠᱚ ᱦᱩᱭ ᱟᱠᱟᱱᱟ ᱱᱟᱦᱟᱜ᱾ ᱡᱷᱟᱹᱞ ᱦᱚᱨ ᱠᱚ ᱟᱨ ᱱᱚᱣᱟ ᱩᱢᱩᱞ ᱟᱫᱮᱨ ᱠᱚ, ᱚᱱᱟ ᱠᱚᱫᱚ ᱦᱩᱭ ᱪᱩᱠᱟᱹᱣ ᱟᱠᱟᱱᱟ, ᱠᱷᱟᱹᱞᱤ ᱵᱷᱟᱸᱰᱟᱱ ᱛᱮᱫ ᱵᱟᱹᱠᱤ ᱟᱠᱟᱱᱟ᱾ ᱦᱳᱭ᱾ ᱟᱪᱪᱷᱟ, ᱱᱚᱰᱮ ᱡᱟᱦᱟᱸᱭ ᱜᱚᱢᱠᱮ ᱱᱚᱰᱮ ᱢᱮᱫ ᱧᱮᱯᱮᱞ ᱦᱮᱡ ᱠᱟᱱᱟ ᱠᱚ, ᱱᱩᱠᱩ ᱥᱟᱹᱨᱟᱹᱭᱠᱮᱞᱟ ᱦᱚᱱᱚᱛ ᱠᱷᱚᱱ ᱢᱤᱫ ᱠᱟᱛᱷᱟ ᱵᱚ ᱠᱩᱞᱤᱭᱮᱭᱟ᱾ ᱟᱪᱪᱷᱟ ᱜᱚᱢᱠᱮ, ᱢᱟᱥᱮ ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱫᱚ ᱨᱚᱛᱚᱱᱞᱟᱞ ᱵᱟᱥᱠᱮ, ᱥᱟᱹᱨᱟᱹᱭᱠᱮᱞᱟ ᱡᱮᱞᱟ ᱠᱷᱚᱱ ᱦᱮᱡ ᱟᱠᱟᱱᱟ᱾ ᱟᱨ ᱟᱞᱮ ᱯᱮᱭᱟ ᱜᱟᱹᱰᱤ ᱛᱮᱞᱮ ᱦᱮᱡ ᱟᱠᱟᱱᱟ᱾ ᱡᱚᱠᱷᱚᱱ ᱱᱚᱰᱮᱱᱤᱡ ᱞᱩᱜᱩᱵᱩᱨᱩ ᱜᱷᱟᱱᱴᱟ ᱵᱟᱲᱮ ᱨᱤᱱᱤᱡ ᱱᱟᱭᱠᱮ ᱵᱟᱵᱟ ᱠᱤᱥᱟᱱ ᱢᱩᱨᱢᱩ ᱡᱚᱠᱷᱚᱱ ᱵᱚᱸᱜᱟ ᱫᱤᱥᱚᱢ ᱠᱤᱱ ᱪᱟᱞᱟᱣ ᱮᱱᱟ, ᱱᱚᱣᱟ ᱠᱷᱚᱵᱚᱨ ᱧᱟᱢ ᱠᱟᱛᱮ ᱟᱞᱮ ᱛᱮᱦᱮᱧ ᱢᱮᱫ ᱧᱮᱯᱮᱞ ᱦᱮᱡ ᱟᱠᱟᱱᱟ᱾ ᱟᱨ ᱫᱤᱥᱚᱢ ᱦᱚᱲ ᱪᱮᱫ ᱥᱟᱸᱫᱮᱥ ᱮᱢᱟ ᱠᱚᱵᱤᱱ ᱱᱚᱣᱟ ᱨᱮᱭᱟᱜ? ᱫᱤᱥᱚᱢ ᱦᱚᱲ ᱱᱚᱣᱟ ᱥᱟᱸᱫᱮᱥ ᱞᱤᱧ ᱮᱢᱟ ᱠᱚᱣᱟ ᱡᱮ ᱟᱵᱚ ᱡᱟᱦᱟᱸᱭ ᱠᱤᱥᱟᱱ ᱢᱩᱨᱢᱩ ᱱᱟᱭᱠᱮ ᱵᱟᱵᱟ ᱦᱤᱡᱩᱜ ᱢᱟ ᱢᱮᱫ ᱧᱮᱯᱮᱞ ᱞᱟᱹᱜᱤᱫ ᱛᱮ, ᱪᱤᱠᱟᱹᱛᱮ ᱱᱩᱭ ᱜᱮ ᱡᱟᱦᱟᱸ ᱟᱵᱚ, ᱢᱟᱱᱮ, ᱟᱵᱚ ᱠᱚ ᱞᱟᱹᱜᱤᱫ ᱛᱮ ᱡᱟᱦᱟᱸ ᱞᱩᱜᱩᱵᱩᱨᱩ ᱜᱷᱟᱱᱴᱟ ᱵᱟᱲᱮ ᱟᱡ ᱱᱩᱭᱟᱜ ᱤᱫᱤ ᱠᱟᱛᱮ, ᱱᱩᱭᱟᱜ ᱟᱹᱭᱩᱨ ᱛᱮᱜᱮ ᱡᱟᱦᱟᱸ ᱵᱚᱸᱜᱟᱭ ᱮᱦᱚᱵ ᱞᱮᱫ ᱛᱟᱦᱮᱸ ᱠᱟᱱᱟ ᱟᱨ ᱫᱤᱥᱚᱢ ᱦᱚᱲᱮ ᱵᱟᱲᱟᱭ ᱦᱚᱪᱚ ᱞᱮᱫ ᱠᱚᱣᱟ᱾ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱫᱤᱥᱚᱢ ᱦᱚᱲᱤᱧ ᱵᱟᱲᱟᱭ ᱦᱚᱪᱚᱭᱮᱫ ᱠᱚᱣᱟ ᱡᱮ ᱢᱟ ᱱᱚᱝᱠᱟ ᱜᱮ ᱦᱤᱡᱩᱜ ᱢᱟ, ᱢᱮᱫ ᱧᱮᱯᱮᱞᱚᱜ ᱢᱟ, ᱱᱩᱠᱤᱱᱟᱜ ᱫᱩᱠ ᱠᱚ ᱡᱮᱢᱚᱱ ᱡᱟᱦᱟᱸ ᱢᱮᱱᱟᱜ ᱠᱤᱱᱟ ᱚᱲᱟᱜ ᱦᱚᱲ ᱪᱮ ᱟᱡᱤᱡ ᱜᱤᱫᱽᱨᱟᱹ ᱢᱮᱱᱟᱜ ᱠᱚᱣᱟ, ᱟᱹᱠᱤᱱᱟᱜ ᱫᱩᱠ ᱠᱤᱪᱷᱩ ᱠᱚ ᱨᱟᱣᱟᱞ ᱧᱚᱜᱚᱜ ᱢᱟ᱾ ᱟᱹᱰᱤ ᱟᱹᱰᱤ ᱥᱟᱨᱦᱟᱣ᱾ ᱠᱩᱞᱤ ᱠᱚᱣᱟ᱾ ᱟᱪᱪᱷᱟ, ᱢᱟᱥᱮ ᱱᱚᱰᱮ ᱟᱭᱳ ᱦᱚᱲ ᱠᱚ ᱢᱮᱱᱟᱜ ᱠᱚᱣᱟ᱾ ᱟᱪᱪᱷᱟ, ᱢᱟᱥᱮ ᱩᱯᱨᱩᱢ ᱞᱟᱹᱭ ᱛᱟᱵᱤᱱ ᱵᱤᱱ᱾ ᱟᱹᱞᱤᱧ ᱟᱹᱛᱩ ᱫᱚ ᱡᱷᱟᱨᱠᱷᱟᱬᱮ, ᱧᱩᱛᱩᱢ ᱛᱟᱹᱞᱤᱧ ᱫᱚ ᱰᱩᱰᱩ ᱵᱟᱥᱠᱮ᱾ ᱟᱫᱚ ᱢᱟᱥᱮ ᱛᱮᱦᱮᱧ ᱱᱟᱭᱠᱮ ᱵᱟᱵᱟ ᱟᱵᱚ ᱛᱟᱞᱟᱨᱮ ᱵᱟᱹᱱᱩᱜ ᱮᱭᱟ, ᱪᱮᱫ ᱞᱮᱠᱟ ᱵᱩᱡᱷᱟᱹᱣᱮᱫ ᱵᱤᱱ? ᱟᱹᱰᱤ ᱫᱩᱠ ᱞᱤᱧ ᱵᱩᱡᱷᱟᱹᱣᱮᱫᱼᱟ᱾ ᱫᱩᱠ ᱤᱫᱤ ᱛᱮᱜᱮ ᱛᱚ ᱱᱚᱰᱮ ᱢᱟ ᱥᱮᱴᱮᱨ ᱦᱩᱭ ᱟᱠᱟᱱᱟ ᱢᱮᱫ ᱧᱮᱯᱮᱞ᱾ ᱤᱱᱟᱹᱜ ᱫᱤᱱ ᱫᱚ ᱟᱹᱰᱤ ᱨᱚᱢᱚᱡᱽ ᱵᱩᱡᱷᱟᱹᱜ, ᱟᱹᱰᱤ ᱨᱟᱹᱥᱠᱟᱹ ᱵᱩᱡᱷᱟᱹᱜ᱾ ᱛᱚ ᱵᱟᱹᱱᱩᱜ ᱠᱷᱟᱱ ᱫᱩᱠ ᱵᱩᱡᱷᱟᱹᱜ᱾ ᱡᱟᱦᱟᱸᱭ ᱠᱚ ᱢᱮᱱ ᱢᱮᱱᱛᱮ, ᱡᱟᱦᱟᱸ ᱠᱚ ᱢᱮᱱ ᱵᱩᱡᱷᱟᱹᱣᱮᱫᱼᱟ ᱯᱮ᱾ ᱱᱚᱰᱮ ᱠᱷᱚᱱ, ᱱᱚᱰᱮ ᱠᱷᱚᱱ᱾ ᱢᱟᱥᱮ ᱱᱚᱣᱟ ᱛᱮᱦᱮᱧ ᱫᱩᱠ᱾ ᱛᱚᱵᱮ ᱟᱞᱮ ᱞᱮ ᱦᱮᱡ ᱟᱠᱟᱱᱟ ᱨᱟᱭᱨᱚᱝᱯᱩᱨ ᱡᱤᱞᱟᱹ ᱠᱷᱚᱱ, ᱟᱹᱛᱩ ᱫᱚ ᱦᱩᱭᱩᱜ ᱠᱟᱱᱟ ᱵᱷᱚᱨᱚᱱᱰᱤᱭᱟᱹ᱾ ᱮᱱᱠᱷᱟᱱ ᱚᱱᱟ ᱫᱤᱥᱚᱢ ᱨᱮᱱ ᱫᱚ ᱮᱠᱞᱟ ᱜᱤᱧ ᱦᱮᱡ ᱟᱠᱟᱱᱟ᱾ ᱮᱱᱠᱷᱟᱱ ᱱᱟᱭᱠᱮ ᱵᱟᱵᱟ ᱵᱟᱹᱱᱩᱜ ᱮᱭᱟ ᱠᱚ ᱢᱮᱱᱮᱫᱼᱟ, ᱮᱱᱠᱷᱟᱱ ᱫᱩᱠ ᱨᱮᱜᱮ ᱟᱞᱮ ᱢᱮᱱᱟᱜ ᱟᱠᱟᱫ ᱞᱮᱭᱟ᱾ ᱫᱩᱠ ᱜᱮᱞᱮ ᱵᱩᱡᱷᱟᱹᱣ ᱱᱤᱛᱚᱜ ᱫᱚ ᱟᱞᱮ ᱦᱚᱸ᱾ ᱟᱫᱚ ᱱᱚᱰᱮ ᱛᱟᱵᱚᱱ ᱱᱚᱜᱼᱚᱭ ᱱᱟ ᱟᱭᱢᱟ ᱯᱚᱱᱚᱛ ᱠᱷᱚᱱ ᱦᱮᱡ ᱠᱟᱱᱟ ᱠᱚ, ᱡᱟᱦᱟᱸ ᱩᱱᱠᱩ ᱩᱲᱤᱥᱥᱟ ᱠᱷᱚᱱ ᱦᱮᱡ ᱠᱟᱱᱟ ᱠᱚ ᱛᱟᱵᱚᱱ ᱱᱚᱜᱼᱚ ᱱᱚᱝᱠᱟ᱾ ᱟᱨ ᱱᱚᱰᱮ ᱡᱷᱟᱲᱠᱷᱚᱸᱰ ᱯᱚᱱᱚᱛ ᱦᱚᱸ ᱟᱭᱢᱟ ᱡᱟᱭᱜᱟ ᱠᱷᱚᱱ ᱦᱮᱡ ᱠᱟᱱᱟ ᱠᱚ, ᱟᱹᱰᱤ ᱥᱟᱺᱜᱤᱧ ᱧᱮᱞᱚᱜ ᱠᱟᱱᱟ ᱠᱚ ᱛᱮᱦᱮᱧ ᱱᱩᱠᱩ ᱡᱮ ᱱᱟᱭᱠᱮ ᱵᱟᱵᱟ ᱵᱟᱹᱱᱩᱜ ᱤᱫᱤᱭᱟ ᱛᱮ ᱟᱹᱰᱤ ᱫᱩᱠ ᱠᱚ ᱵᱩᱡᱷᱟᱹᱣ ᱠᱟᱜᱼᱟ, ᱱᱚᱰᱮ ᱥᱮᱴᱮᱨ ᱠᱟᱱᱟ ᱠᱚ᱾ ᱟᱫᱚ ᱴᱷᱤᱠ ᱜᱮᱭᱟ, ᱟᱵᱚ ᱵᱚᱱ ᱱᱮᱦᱚᱨᱚᱜᱼᱟ ᱪᱟᱸᱫᱚ ᱵᱚᱸᱜᱟ ᱢᱟᱨᱟᱝ ᱵᱩᱨᱩ ᱴᱷᱮᱱ ᱟᱨ ᱱᱚᱣᱟ ᱞᱩᱜᱩᱵᱩᱨᱩ ᱜᱷᱟᱱᱴᱟ ᱵᱟᱲᱤ ᱨᱤᱱ ᱥᱟᱱᱟᱢ ᱵᱚᱸᱜᱟ ᱵᱩᱨᱩ ᱴᱷᱮᱱ, ᱡᱮᱢᱚᱱ ᱱᱩᱭ ᱵᱚᱸᱜᱟ ᱫᱤᱥᱚᱢ ᱨᱮ ᱱᱟᱭᱛᱮ ᱱᱟᱯᱟᱭ ᱛᱮ ᱫᱚᱦᱚ ᱠᱟᱭ ᱯᱮ ᱟᱨ ᱱᱚᱝᱠᱟ ᱜᱮ ᱵᱚᱸᱜᱟ ᱫᱤᱥᱚᱢ ᱠᱷᱚᱱᱟᱜ ᱦᱚᱨ ᱰᱟᱦᱟᱨ ᱫᱤᱥᱟᱹ ᱦᱚᱨᱟᱭ ᱞᱟᱹᱭ ᱟᱵᱚᱱ ᱢᱟ ᱢᱮᱱᱛᱮ᱾